ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱚᱱᱟ ᱱᱳᱴᱤᱯᱷᱤᱠᱮᱥᱚᱱ ᱨᱮ ᱠᱞᱤᱠ ᱢᱟ᱾ ᱛᱚ ᱯᱷᱨᱮᱱᱰ, ᱛᱮᱦᱮᱧ ᱢᱟ ᱨᱤᱯᱟᱵᱽᱞᱤᱠ ᱰᱮ ᱠᱟᱱᱟ, ᱛᱚ ᱦᱮᱯᱤ ᱨᱤᱯᱟᱵᱽᱞᱤᱠ ᱡᱚᱛᱚ ᱤᱧ ᱨᱮᱱ ᱯᱷᱨᱮᱱᱰ ᱠᱚ, ᱵᱷᱤᱭᱩ ᱠᱚ, ᱛᱚ ᱟᱨ ᱥᱟᱵᱥᱠᱨᱟᱭᱵᱟᱨ ᱠᱚ᱾ ᱛᱚ ᱱᱚᱣᱟ ᱨᱤᱯᱟᱵᱽᱞᱤᱠ ᱰᱮ ᱨᱮ ᱟᱯᱮ ᱴᱷᱮᱱ ᱢᱤᱫᱴᱤᱡ ᱵᱷᱤᱰᱤᱭᱳ ᱟᱹᱜᱩ ᱠᱟᱛᱮ ᱞᱤᱧ ᱦᱮᱡ ᱟᱠᱟᱱᱟ᱾ ᱟᱯᱮ ᱦᱚᱸ ᱪᱮᱫ ᱞᱮᱠᱟᱨᱮ ᱵᱮᱱᱟᱣ ᱫᱟᱲᱮᱭᱟᱜᱼᱟ ᱯᱮ ᱨᱤᱯᱟᱵᱽᱞᱤᱠ ᱰᱮ ᱨᱮᱱᱟᱝ ᱵᱷᱤᱰᱤᱭᱳ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ, ᱪᱮᱫ ᱞᱮᱠᱟᱨᱮ ᱟᱯᱮ ᱯᱮ ᱵᱮᱱᱟᱣᱟ ᱚᱱᱟ ᱤᱫᱤ ᱠᱟᱛᱮ ᱞᱤᱧ ᱞᱟᱹᱭ ᱟᱵᱚᱱᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱯᱷᱨᱮᱱᱰ, ᱛᱚ ᱧᱮᱞ ᱢᱟ, ᱨᱤᱯᱟᱵᱽᱞᱤᱠ ᱰᱮ ᱵᱷᱤᱰᱤᱭᱳ ᱢᱮᱠᱟᱨ ᱟᱵᱚ ᱯᱞᱮ ᱥᱴᱳᱨ ᱨᱮᱵᱚ ᱧᱟᱢᱟ᱾ ᱛᱚ ᱟᱵᱚ ᱚᱸᱰᱮ ᱠᱷᱚᱱᱟᱜ ᱱᱚᱣᱟ ᱵᱚ ᱤᱱᱥᱴᱚᱞᱟ᱾ ᱤᱱᱥᱴᱚᱞ ᱠᱮᱫ ᱛᱟᱭᱚᱢ ᱱᱚᱝᱠᱟ ᱤᱱᱴᱟᱨᱯᱷᱮᱥ ᱟᱵᱚ ᱵᱚ ᱧᱟᱢᱟ᱾ ᱛᱚ ᱱᱚᱰᱮ ᱥᱴᱟᱨᱴ ᱚᱞ ᱟᱠᱟᱱᱟ, ᱚᱸᱰᱮ ᱵᱚ ᱠᱞᱤᱠᱟ ᱥᱴᱟᱨᱴ ᱨᱮ᱾ ᱛᱚ ᱱᱚᱰᱮ connecting error, try, connecting error, try. ᱛᱚ ᱱᱚᱣᱟ ᱪᱮᱫ ᱞᱮᱠᱟᱨᱮ ᱚᱱᱠᱟ ᱦᱩᱭᱩᱜ ᱠᱟᱱᱟ? ᱟᱵᱚ ᱱᱮᱴ ᱵᱟᱵᱚ ᱚᱱ ᱟᱠᱟᱫ᱾ ᱟᱵᱚ ᱱᱮᱴ ᱵᱚ ᱚᱱᱟ, ᱱᱮᱴ ᱚᱱ ᱠᱟᱛᱮ ᱥᱴᱟᱨᱴ ᱨᱮᱵᱚ ᱠᱞᱤᱠᱟ᱾ ᱮᱸᱰᱮ ᱠᱷᱚᱱ ᱛᱮ ᱱᱚᱰᱮ ᱪᱮᱫ ᱵᱚ ᱪᱤᱠᱟᱹᱭᱟ? ᱤᱢᱮᱡᱽ ᱚᱯᱥᱚᱱ ᱨᱮᱵᱚ ᱠᱞᱤᱠᱟ᱾ ᱤᱢᱮᱡᱽ ᱚᱯᱥᱚᱱ ᱨᱮᱵᱚ ᱠᱞᱤᱠ ᱠᱮᱜᱼᱟ᱾ ᱮᱸᱰᱮ ᱠᱷᱚᱱ ᱛᱮ ᱛᱚ ᱮᱰ ᱢᱤᱫᱴᱤᱡ ᱦᱮᱡ ᱞᱮᱱᱟ, ᱚᱸᱰᱮ ᱯᱟᱞᱮ ᱵᱟᱡᱟᱣᱱᱟ᱾ ᱛᱚ ᱤᱢᱮᱡᱽ ᱚᱯᱥᱚᱱ ᱨᱮᱵᱚ ᱠᱞᱤᱠᱟ᱾ ᱛᱚ ᱱᱚᱰᱮ ᱟᱵᱚ ᱤᱢᱮᱡᱽ ᱵᱚ ᱥᱤᱞᱮᱠᱴᱟ᱾ ᱛᱚ ᱟᱵᱚ ᱤᱢᱮᱡᱽ ᱵᱚ ᱥᱤᱞᱮᱠᱴᱟ᱾ ᱛᱚ ᱟᱵᱚ ᱯᱷᱟᱭᱤᱞ ᱨᱮᱵᱚ ᱥᱮᱱᱚᱜᱼᱟ᱾ ᱯᱷᱟᱭᱤᱞ ᱨᱮ ᱥᱮᱱ ᱠᱟᱛᱮ ᱟᱵᱚ ᱱᱚᱝᱠᱟ ᱵᱟᱨᱭᱟ ᱯᱮᱭᱟ ᱱᱚᱝᱠᱟ ᱤᱢᱮᱡᱽ ᱟᱵᱚ ᱵᱚ ᱥᱤᱞᱮᱠᱴᱟ᱾ ᱛᱚ ᱱᱚᱝᱠᱟ ᱥᱤᱞᱮᱠᱴ ᱠᱟᱛᱮ ᱟᱵᱚ ᱪᱮᱫ ᱵᱚ ᱪᱤᱠᱟᱹᱭᱟ, ᱪᱮᱛᱟᱱ ᱨᱮ ᱱᱚᱜᱼᱚᱭ ᱨᱟᱭᱤᱴ ᱪᱤᱱᱦᱟᱹ ᱢᱮᱱᱟᱜᱼᱟ, ᱚᱸᱰᱮ ᱵᱚ ᱠᱞᱤᱠᱟ᱾ ᱚᱸᱰᱮ ᱵᱚ ᱠᱞᱤᱠ ᱠᱮᱫ ᱛᱟᱭᱚᱢ ᱱᱤᱛᱚᱝ ᱟᱨ ᱜᱮ ᱮᱰ ᱦᱮᱡ ᱮᱱᱟ, ᱱᱳ thanks ᱨᱮᱵᱚ ᱠᱞᱤᱠᱟ᱾ ᱛᱚ ᱱᱤᱛᱚᱝ ᱟᱵᱚ ᱱᱚᱰᱮ ᱪᱮᱫ ᱵᱚ ᱪᱤᱠᱟᱹᱭᱟ, ᱥᱟᱭᱤᱡᱽ ᱟᱵᱚ ᱱᱚᱰᱮ ᱛᱤᱱᱟᱹᱜ ᱪᱮᱫ ᱞᱮᱠᱟ ᱚᱱᱟ ᱟᱵᱚ ᱱᱚᱰᱮ ᱵᱚ ᱤᱭᱟᱹᱭᱟ᱾ ᱮᱸᱰᱮ ᱠᱷᱚᱱ ᱛᱮ ᱤᱯᱷᱮᱠᱴ ᱢᱮᱱᱟᱜᱼᱟ, ᱤᱯᱷᱮᱠᱴ ᱨᱮᱵᱚ ᱠᱞᱤᱠᱟ᱾ ᱮᱸᱰᱮ ᱠᱷᱚᱱ ᱛᱮ ᱟᱵᱚ ᱱᱚᱰᱮ ᱯᱷᱨᱮᱢ ᱵᱚ ᱧᱟᱢᱮᱜᱼᱟ, ᱚᱱᱟ ᱯᱷᱨᱮᱢ ᱨᱮᱦᱚᱸ ᱵᱚ ᱠᱞᱤᱠᱟ᱾ ᱛᱚ ᱟᱵᱚ ᱪᱮᱫ ᱯᱷᱨᱮᱢ ᱫᱚᱦᱚ ᱥᱟᱱᱟᱭᱮᱫ ᱵᱚᱱᱟ, ᱯᱷᱨᱮᱢ ᱨᱮ ᱠᱞᱤᱠ ᱠᱟᱛᱮ ᱟᱵᱚ ᱥᱴᱤᱠᱚᱨ ᱢᱮᱱᱟᱜᱼᱟ, ᱥᱴᱤᱠᱚᱨ ᱵᱚ ᱠᱞᱤᱠᱟ᱾ ᱥᱴᱤᱠᱚᱨ ᱟᱵᱚ ᱪᱮᱫ ᱥᱴᱤᱠᱚᱨ ᱵᱚ ᱫᱚᱦᱚᱭᱟ, ᱱᱚᱰᱮ ᱟᱵᱚ ᱛᱚ ᱮᱸᱰᱮ ᱠᱷᱚᱱ ᱛᱮ ᱱᱚᱰᱮ ᱟᱵᱚ ᱴᱮᱥᱴ ᱦᱚᱸ ᱟᱵᱚ ᱱᱚᱰᱮ ᱵᱚ ᱚᱞ ᱫᱟᱲᱮᱭᱟᱜᱼᱟ᱾ ᱛᱚ ᱚᱞ ᱟᱹᱞᱤᱧ ᱵᱟᱹᱞᱤᱧ ᱫᱚᱨᱠᱟᱨᱚᱜ ᱠᱟᱱᱟ᱾ ᱮᱸᱰᱮ ᱠᱷᱚᱱ ᱛᱮ ᱱᱚᱣᱟ ᱟᱵᱚ ᱱᱮᱠᱥᱴ ᱨᱮ ᱚᱱᱠᱟ ᱵᱚ ᱠᱞᱤᱠᱟ᱾ ᱮᱸᱰᱮ ᱠᱷᱚᱱ ᱛᱮ ᱤᱢᱮᱡᱽ ᱠᱚ ᱡᱟᱦᱟᱸ ᱡᱩ ᱛᱟᱦᱮᱸ ᱠᱚᱜᱼᱟ, ᱚᱱᱟ ᱟᱵᱚ ᱥᱤᱞᱮᱠᱴ ᱟᱵᱚ ᱴᱷᱤᱠ ᱡᱟᱭᱜᱟ ᱨᱮᱵᱚ ᱫᱚᱦᱚᱭᱟ, ᱧᱮᱞᱛᱮ ᱧᱮᱞᱚᱜ ᱢᱟ᱾ ᱡᱩᱢ ᱦᱚᱸᱵᱚ ᱡᱩᱢ ᱫᱟᱲᱮᱭᱟᱜᱼᱟ᱾ ᱮᱸᱰᱮ ᱠᱷᱚᱱ ᱛᱮ ᱱᱮᱠᱥᱴ ᱨᱮᱵᱚ ᱠᱞᱤᱠᱟ᱾ ᱚᱱᱠᱟ ᱤᱢᱮᱡᱽ ᱠᱚ ᱟᱨᱜᱮ ᱡᱟᱦᱟᱸ ᱵᱮᱛᱟᱲᱮ ᱠᱚᱜᱼᱟ, ᱚᱱᱟ ᱟᱵᱚ ᱴᱷᱤᱠ ᱨᱮᱵᱚ ᱫᱚᱦᱚᱭᱟ᱾ ᱮᱸᱰᱮ ᱠᱷᱚᱱ ᱛᱮ ᱱᱮᱠᱥᱴ ᱟᱵᱚ ᱟᱨᱜᱮ ᱤᱢᱮᱡᱽ ᱱᱚᱝᱠᱟ ᱡᱩᱢ ᱠᱟᱛᱮ ᱱᱮᱠᱥᱴ ᱟᱵᱚ, ᱱᱮᱠᱥᱴ ᱨᱮᱜᱮ ᱱᱚᱝᱠᱟ ᱱᱮᱠᱥᱴ ᱟᱵᱚ, ᱱᱮᱠᱥᱴ ᱟᱵᱚ᱾ ᱮᱸᱰᱮ ᱠᱷᱚᱱ ᱛᱮ ᱱᱚᱰᱮ ᱧᱮᱞ ᱢᱟ, 5 ᱥᱮᱠᱮᱱᱰ, 2 ᱥᱮᱠᱮᱱᱰ, 1 ᱢᱤᱱᱤᱴ, ᱱᱚᱝᱠᱟ 3 ᱢᱤᱱᱤᱴ, 4 ᱢᱤᱱᱤᱴ ᱫᱷᱟᱹᱵᱤᱡ ᱱᱚᱝᱠᱟ ᱟᱵᱚ ᱵᱚ ᱵᱮᱱᱟᱣᱟ᱾ ᱛᱚ 4 ᱢᱤᱱᱤᱴ ᱫᱷᱟᱹᱵᱤᱡ ᱵᱟᱝ 4 ᱥᱮᱠᱮᱱᱰ ᱫᱷᱟᱹᱵᱤᱡ ᱚᱸᱰᱮ ᱠᱞᱤᱠ ᱠᱟᱛᱮ ᱱᱳ thanks ᱨᱮᱵᱚ ᱠᱞᱤᱠᱟ᱾ ᱛᱚ ᱱᱚᱣᱟ ᱯᱨᱚᱥᱮᱥᱤᱝ ᱪᱟᱹᱞᱩᱭᱮᱱᱟ᱾ ᱱᱚᱝᱠᱟ ᱠᱟᱛᱮ ᱟᱵᱚ ᱚᱰᱤᱭᱳ ᱱᱚᱰᱮ ᱵᱚ ᱥᱤᱞᱮᱠᱴᱟ᱾ ᱛᱚ ᱚᱠᱟ ᱚᱰᱤᱭᱳ ᱱᱚᱰᱮ ᱟᱵᱚ ᱵᱚ ᱫᱚᱦᱚᱭᱟ᱾ ᱛᱚ ᱚᱰᱤᱭᱳ ᱟᱵᱚ ᱚᱱᱠᱟ ᱢᱟ ᱟᱹᱞᱤᱧ ᱵᱟᱹᱞᱤᱧ ᱫᱚᱦᱚ ᱟᱠᱟᱫ ᱯᱷᱟᱭᱤᱞ ᱨᱮ, ᱚᱰᱤᱭᱳ ᱵᱟᱹᱞᱤᱧ ᱥᱤᱞᱮᱠᱴᱮᱜᱼᱟ᱾ ᱚᱱᱠᱟᱜᱮ ᱟᱹᱞᱤᱧ ᱛᱟᱭᱚᱢ ᱛᱮ ᱚᱰᱤᱭᱳ ᱞᱤᱧ ᱥᱤᱞᱮᱠᱴᱟ, ᱮᱰ ᱟᱹᱞᱤᱧ᱾ ᱫᱚ ᱵᱟᱝ, ᱡᱟᱦᱟᱸ ᱜᱮ ᱢᱤᱫᱴᱤᱡ᱾ ᱛᱚ ᱮᱸᱰᱮ ᱠᱷᱚᱱ ᱛᱮ ᱱᱮᱠᱥᱴ ᱨᱮᱵᱚ ᱠᱞᱤᱠᱟ, ᱮᱸᱰᱮ ᱠᱷᱚᱱ ᱛᱮ ᱥᱮᱵᱷ ᱨᱮᱵᱚ ᱠᱞᱤᱠᱟ᱾ ᱛᱚ ᱱᱤᱛᱚᱝ ᱧᱮᱞ ᱢᱮ, ᱯᱨᱚᱥᱮᱥᱤᱝᱚᱜ ᱠᱟᱱᱟ᱾ ᱱᱳ thanks ᱨᱮ ᱠᱞᱤᱠᱟ᱾ ᱛᱚ ᱦᱩᱭᱱᱟ᱾ ᱯᱷᱨᱮᱱᱰ, ᱧᱮᱞ ᱠᱮᱜᱼᱟ ᱵᱚ ᱪᱮᱫ ᱞᱮᱠᱟ ᱟᱵᱚ ᱵᱚ ᱵᱮᱱᱟᱣᱟ᱾ ᱛᱚ ᱟᱯᱮ ᱠᱚ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱟᱜᱼᱟ, ᱠᱚᱢᱮᱱᱴ ᱵᱚᱠᱥ ᱨᱮ ᱠᱚᱢᱮᱱᱴ ᱢᱮ, ᱟᱨ ᱱᱳᱴᱤᱯᱷᱤᱠᱮᱥᱚᱱ ᱚᱱ ᱨᱮᱜᱮ ᱫᱚᱦᱚ ᱠᱟᱜ ᱢᱟ, ᱡᱟᱦᱟᱸ ᱛᱤᱨᱮᱜᱮ ᱟᱹᱞᱤᱧ ᱵᱷᱤᱰᱤᱭᱳ ᱞᱤᱧ ᱟᱯᱞᱳᱰᱟ ᱟᱯᱮ ᱴᱷᱮᱱ ᱱᱳᱴᱤᱯᱷᱤᱠᱮᱥᱚᱱ ᱤᱫᱤ ᱠᱟᱛᱮ ᱥᱮᱴᱮᱨᱚᱜᱼᱟ᱾ ᱛᱚ ᱯᱷᱨᱮᱱᱰ, ᱟᱨ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ ᱮᱱᱠᱷᱟᱱ ᱥᱟᱵᱥᱠᱨᱟᱭᱤᱵ ᱫᱚ ᱥᱟᱵᱥᱠᱨᱟᱭᱤᱵ ᱯᱮ ᱟᱨ ᱱᱳᱴᱤᱯᱷᱤᱠᱮᱥᱚᱱ ᱦᱚᱸ ᱠᱞᱤᱠ ᱯᱮ᱾ ᱢᱟ ᱛᱚᱵᱮ ᱯᱷᱨᱮᱱᱰ, ᱟᱯᱮ ᱨᱤᱯᱟᱵᱽᱞᱤᱠ ᱰᱮ ᱨᱮ ᱮᱱᱡᱚᱭ ᱯᱮ, ᱟᱨ ᱯᱷᱨᱮᱱᱰ ᱠᱚ ᱨᱤᱯᱟᱵᱽᱞᱤᱠ ᱰᱮ ᱵᱷᱤᱰᱤᱭᱳ ᱢᱮᱠᱟᱨ ᱨᱮ ᱵᱮᱱᱟᱣ ᱠᱟᱛᱮ ᱟᱯᱮ ᱵᱷᱤᱰᱤᱭᱳ ᱥᱮᱭᱟᱨ ᱟᱠᱚ ᱯᱮ ᱦᱳᱣᱟᱴᱥᱚᱯ, ᱯᱷᱮᱥᱵᱩᱠ, ᱚᱱᱠᱟᱜᱮ ᱤᱱᱥᱴᱟᱜᱨᱟᱢ, ᱴᱤᱠᱴᱚᱠ᱾ ᱢᱟ ᱛᱚᱵᱮ ᱯᱷᱨᱮᱱᱰ, ᱡᱚᱦᱟᱨ ᱜᱮ᱾